ᱛᱮᱦᱮᱧ ᱦᱮᱡ ᱦᱩᱭ ᱟᱠᱟᱱᱟ ᱰᱩᱢᱩᱨᱛᱟ ᱥᱴᱮᱥᱚᱱ ᱥᱮᱱ, ᱟᱨ ᱥᱴᱮᱥᱚᱱ ᱨᱮᱭᱟᱜ ᱱᱟᱡᱟᱨᱟ ᱠᱚ ᱪᱮᱫ ᱞᱮᱠᱟ ᱢᱮᱱᱟᱜᱼᱟ, ᱟᱨ ᱱᱚᱰᱮ ᱟᱹᱰᱤᱜᱟᱱ ᱰᱮᱵᱷᱞᱚᱯ ᱠᱟᱹᱢᱤ ᱪᱟᱹᱞᱩ ᱟᱠᱟᱱᱟ, ᱯᱨᱳᱜᱨᱮᱥ ᱠᱟᱹᱢᱤ, ᱠᱟᱹᱢᱤ ᱣᱟᱨᱠ ᱯᱨᱳᱜᱨᱮᱥ ᱨᱮ ᱢᱮᱱᱟᱜᱼᱟ᱾ ᱜᱟᱛᱮ ᱠᱚ ᱥᱟᱱᱟᱢ ᱠᱚ ᱡᱚᱦᱟᱨ᱾ ᱱᱤᱛᱚᱜ ᱢᱮᱱᱟᱜ ᱵᱚ ᱟᱵᱚ ᱰᱩᱢᱩᱨᱛᱟ ᱥᱴᱮᱥᱚᱱ ᱨᱮ᱾ ᱜᱟᱛᱮ ᱠᱚ ᱥᱟᱱᱟᱢ ᱠᱚ ᱡᱚᱦᱟᱨ᱾ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱦᱮᱡ ᱦᱩᱭ ᱟᱠᱟᱱᱟ ᱰᱩᱢᱩᱨᱛᱟ ᱥᱴᱮᱥᱚᱱ ᱥᱮᱱ, ᱟᱨ ᱥᱴᱮᱥᱚᱱ ᱨᱮᱭᱟᱜ ᱱᱟᱡᱟᱨᱟ ᱠᱚ ᱪᱮᱫ ᱞᱮᱠᱟ ᱢᱮᱱᱟᱜᱼᱟ, ᱟᱨ ᱱᱚᱰᱮ ᱟᱹᱰᱤᱜᱟᱱ ᱰᱮᱵᱷᱞᱚᱯ ᱠᱟᱹᱢᱤ ᱪᱟᱹᱞᱩ ᱟᱠᱟᱱᱟ, ᱯᱨᱳᱜᱨᱮᱥ ᱠᱟᱹᱢᱤ, ᱠᱟᱹᱢᱤ ᱣᱟᱨᱠ ᱯᱨᱳᱜᱨᱮᱥ ᱨᱮ ᱢᱮᱱᱟᱜᱼᱟ᱾ ᱱᱚᱜᱼᱚ ᱱᱚᱣᱟ ᱡᱟᱦᱟᱸ ᱯᱟᱹᱪᱷᱞᱟᱹ ᱨᱮ ᱧᱮᱞᱚᱜ ᱠᱟᱱᱟ, ᱱᱚᱣᱟ ᱵᱤᱞᱰᱤᱝ ᱫᱚ ᱨᱟᱱᱤᱝ ᱨᱩᱢ ᱠᱟᱱᱟ ᱱᱟᱦᱟᱜ᱾ ᱟᱨ ᱱᱚᱣᱟ ᱱᱟᱣᱟ ᱜᱮ ᱛᱮᱭᱟᱨ ᱟᱠᱟᱱᱟ᱾ ᱟᱨ ᱨᱮᱞ ᱞᱟᱭᱤᱱ ᱱᱚᱝᱠᱟ ᱛᱮ ᱛᱮᱭᱟᱨᱚᱜ ᱠᱟᱱᱟ, ᱱᱚᱣᱟ ᱨᱮᱭᱟᱜ ᱢᱮᱱ ᱠᱟᱨᱚᱱ ᱫᱚ ᱦᱩᱭᱩᱜ ᱠᱟᱱᱟ, ᱱᱚᱣᱟ ᱨᱮᱞ ᱞᱟᱭᱤᱱ ᱫᱚ ᱱᱚᱰᱮ ᱠᱷᱚᱱ ᱵᱤᱢᱞᱟᱜᱟᱲ ᱠᱷᱚᱱ ᱵᱟᱨᱥᱳᱣᱟ, ᱵᱟᱨᱥᱳᱣᱟ ᱠᱷᱚᱱ ᱥᱤᱫᱷᱟᱹ ᱰᱟᱭᱨᱮᱠᱴ ᱱᱟᱦᱟᱜ ᱛᱮᱭᱟᱨᱚᱜᱼᱟ ᱛᱟᱞᱪᱮᱨ ᱠᱷᱚᱱ ᱟᱱᱩᱜᱩᱞ, ᱟᱱᱩᱜᱩᱞ ᱠᱷᱚᱱ ᱚᱱᱛᱮ ᱠᱚᱴᱚᱠ, ᱵᱷᱩᱵᱽᱱᱮᱥᱣᱚᱨ, ᱚᱱᱛᱮ ᱡᱟᱦᱟᱸ ᱜᱮ ᱦᱟᱱᱛᱮ ᱱᱟᱦᱟᱜ ᱪᱟᱞᱟᱜᱼᱟ᱾ ᱟᱨ ᱚᱱᱟ ᱞᱟᱹᱜᱤᱫ ᱱᱚᱣᱟ ᱰᱮᱵᱷᱞᱚᱯᱢᱮᱱᱴ ᱠᱟᱹᱢᱤ ᱪᱟᱹᱞᱩ ᱟᱠᱟᱱᱟ ᱟᱨ ᱱᱚᱣᱟ ᱠᱟᱹᱢᱤ ᱟᱹᱰᱤ ᱡᱳᱨᱥᱳᱨ ᱦᱩᱭᱩᱜ ᱠᱟᱱᱟ᱾ ᱟᱨ ᱱᱚᱜᱼᱚ ᱱᱟ ᱧᱮᱞ ᱯᱮ ᱱᱟᱦᱟᱜ, ᱯᱟᱹᱪᱷᱞᱟᱹ ᱨᱮ ᱡᱟᱦᱟᱸ ᱵᱤᱞᱰᱤᱝ ᱧᱮᱞᱚᱜ ᱠᱟᱱᱟ, ᱱᱚᱣᱟ ᱵᱤᱞᱰᱤᱝ ᱫᱚ ᱱᱟᱦᱟᱜ ᱥᱴᱮᱥᱚᱱ ᱨᱮᱭᱟᱜ ᱵᱤᱞᱰᱤᱝ ᱠᱟᱱᱟ ᱱᱟᱦᱟᱜ᱾ ᱱᱚᱣᱟ ᱤᱱᱟᱹᱜ ᱢᱟᱨᱟᱝ ᱠᱚ ᱵᱮᱱᱟᱣ ᱟᱠᱟᱫᱼᱟ, ᱢᱟᱱᱮ ᱨᱟᱩᱨᱠᱮᱞᱟ ᱨᱮᱦᱚᱸ ᱱᱩᱱᱟᱹᱜ ᱢᱟᱨᱟᱝ ᱵᱟᱠᱚ ᱛᱮᱭᱟᱨ ᱟᱠᱟᱫ ᱵᱤᱞᱰᱤᱝ ᱱᱟᱦᱟᱜ᱾ ᱟᱨ ᱱᱚᱰᱮ ᱩᱱᱟᱹᱜ ᱢᱟᱨᱟᱝ ᱛᱮᱭᱟᱨ ᱟᱠᱟᱱᱟ᱾ ᱟᱨ ᱱᱚᱣᱟ ᱫᱚ ᱱᱟᱦᱟᱜ ᱱᱚᱣᱟ ᱴᱤᱠᱤᱴ ᱠᱟᱣᱩᱱᱴᱟᱨ ᱠᱚ ᱮᱢᱟᱱ ᱛᱮᱢᱟᱱ ᱛᱟᱦᱮᱱᱟ᱾ ᱟᱨ ᱱᱚᱣᱟ ᱨᱳᱰ ᱡᱩᱫᱤ ᱦᱩᱭ ᱠᱚᱢᱯᱞᱤᱴ ᱞᱮᱱᱠᱷᱟᱱ, ᱱᱚᱰᱮ ᱠᱷᱚᱱ ᱵᱷᱩᱵᱽᱱᱮᱥᱚᱨ ᱡᱟᱦᱟᱸ 7-8 ᱜᱷᱚᱱᱴᱟ ᱞᱟᱜᱟᱜ ᱠᱟᱱᱟ ᱛᱟᱦᱮᱸᱫ, ᱚᱱᱟ ᱠᱚᱢ ᱥᱮ ᱠᱚᱢ 4 ᱜᱷᱚᱱᱴᱟ ᱛᱮ ᱠᱚᱢᱯᱞᱤᱴᱚᱜᱼᱟ᱾ ᱟᱨ ᱱᱚᱝᱠᱟᱛᱮ ᱟᱹᱰᱤ ᱥᱚᱨᱴᱠᱟᱴ ᱨᱟᱥᱛᱟ ᱛᱮᱭᱟᱨᱚᱜ ᱠᱟᱱᱟ᱾ ᱟᱨ ᱱᱚᱣᱟ ᱨᱟᱥᱛᱟ ᱛᱮᱭᱟᱨᱚᱜ ᱠᱷᱟᱱ ᱟᱹᱰᱤ ᱟᱵᱚ ᱵᱚ ᱥᱩᱵᱤᱫᱷᱟᱜᱼᱟ ᱱᱚᱰᱮ ᱠᱷᱚᱱ ᱪᱟᱞᱟᱜ ᱞᱟᱹᱜᱤᱫ᱾ ᱟᱨ ᱱᱤᱛᱚᱜ ᱫᱚ ᱱᱚᱜᱼᱚᱭ ᱰᱩᱢᱩᱨᱛᱟ ᱨᱮᱭᱟᱜ ᱱᱚᱜᱼᱚᱭ ᱵᱳᱨᱰ ᱧᱮᱞ ᱯᱮ, ᱥᱟᱭᱤᱱ ᱵᱳᱨᱰ, ᱰᱩᱢᱩᱨᱛᱟ ᱥᱴᱮᱥᱚᱱ᱾ ᱟᱨ ᱦᱟᱱᱮ ᱦᱟᱱᱛᱮ ᱠᱷᱚᱱ ᱴᱨᱮᱱ ᱦᱤᱡᱩᱜ ᱠᱟᱱᱟ, ᱧᱮᱞᱚᱜ ᱠᱟᱱᱟ᱾ ᱟᱨ ᱱᱤᱛᱚᱜ ᱰᱩᱢᱩᱨᱛᱟ ᱥᱴᱮᱥᱚᱱ ᱡᱩᱫᱤᱢ ᱦᱮᱡ ᱟᱠᱟᱱᱟ, ᱮᱱᱠᱷᱟᱱ ᱰᱩᱢᱩᱨᱛᱟ ᱢᱚᱱᱫᱤᱨ, ᱠᱟᱞᱤ ᱢᱚᱱᱫᱤᱨ ᱡᱩᱫᱤ ᱵᱟᱢ ᱧᱮᱞᱟ, ᱮᱱᱠᱷᱟᱱ ᱫᱚ ᱪᱮᱫ ᱯᱷᱟᱭᱫᱟ ᱦᱚᱸ ᱛᱟᱢ ᱵᱟᱭ ᱦᱩᱭᱩᱜᱼᱟ᱾ ᱠᱟᱞᱤ ᱢᱚᱱᱫᱤᱨ ᱢᱮᱱᱟᱜᱼᱟ, ᱟᱨ ᱱᱚᱛᱮ ᱨᱮ ᱱᱚᱜᱼᱚᱭ ᱡᱟᱦᱟᱸ ᱢᱮᱱᱟᱜᱼᱟ, ᱱᱚᱜᱼᱚᱭ ᱥᱤᱲᱤ ᱠᱚ ᱧᱮᱞᱚᱜ ᱠᱟᱱᱟ ᱱᱚᱛᱮ ᱨᱮ, ᱱᱚᱜᱼᱚᱭ ᱟᱵᱚ ᱠᱟᱞᱤ ᱢᱚᱱᱫᱤᱨ ᱪᱟᱞᱟᱜ ᱞᱟᱹᱜᱤᱫ ᱦᱚᱨ᱾ ᱟᱨ ᱱᱚᱝᱠᱟᱛᱮ ᱥᱤᱫᱷᱟᱹ ᱨᱟᱠᱟᱵ ᱟᱠᱟᱱᱟ ᱵᱩᱨᱩ ᱪᱮᱛᱟᱱ ᱨᱮ, ᱦᱟᱱᱮ ᱦᱟᱱᱮ ᱧᱮᱞᱚᱜ ᱠᱟᱱᱟ, ᱚᱱᱮ ᱚᱱᱛᱮ ᱨᱮᱜᱮ ᱢᱮᱱᱟᱜᱼᱟ ᱠᱟᱞᱤ ᱢᱚᱱᱫᱤᱨ ᱫᱚ᱾ ᱟᱨ ᱛᱚᱵᱮ ᱪᱚᱞᱚ, ᱱᱤᱛᱚᱜ ᱢᱚᱱᱫᱤᱨ ᱥᱮᱫ ᱵᱚ ᱨᱟᱠᱟᱵ ᱞᱮᱱ ᱜᱮ, ᱵᱩᱨᱩ ᱪᱮᱛᱟᱱ ᱵᱚ ᱨᱟᱠᱟᱵ ᱞᱮᱱ ᱜᱮ, ᱟᱨ ᱠᱟᱞᱤ ᱢᱚᱱᱫᱤᱨ ᱵᱚ ᱧᱮᱞᱟ ᱪᱮᱫ ᱞᱮᱠᱟ ᱢᱮᱱᱟᱜᱼᱟ᱾ ᱱᱚᱣᱟ ᱫᱚ ᱵᱩᱨᱩ ᱪᱮᱛᱟᱱ ᱨᱮ ᱱᱟᱜ ᱢᱮᱱᱟᱜ ᱵᱚᱣᱟ᱾ ᱟᱨ ᱵᱩᱨᱩ ᱪᱮᱛᱟᱱ ᱨᱮ ᱱᱚᱜᱼᱚ ᱱᱚᱣᱟ ᱧᱮᱞᱚᱜ ᱠᱟᱱᱟ, ᱱᱚᱣᱟ ᱫᱚ ᱠᱟᱞᱤ ᱢᱚᱱᱫᱤᱨ᱾ ᱟᱨ ᱱᱚᱰᱮ ᱵᱚᱸᱜᱟ ᱵᱩᱨᱩ ᱞᱟᱹᱜᱤᱫ ᱵᱷᱚᱠᱛᱚ ᱠᱚᱠᱚ ᱦᱮᱡ ᱟᱠᱟᱱᱟ ᱱᱩᱠᱩ᱾ ᱱᱚᱜᱼᱚᱭ ᱱᱤᱛᱚᱜ ᱚᱴᱳ ᱠᱚᱛᱮ ᱱᱤᱛᱚᱜ ᱵᱟᱭ ᱥᱴᱟᱨᱴᱚᱜ ᱠᱟᱱᱟ ᱛᱟᱠᱚ᱾ ᱟᱨ ᱴᱷᱮᱞᱟᱣ ᱠᱟᱛᱮ ᱠᱚ ᱥᱴᱟᱨᱴᱮᱜᱼᱟ ᱪᱮ ᱪᱤᱠᱟᱹᱭᱮᱫᱼᱟ ᱠᱚ᱾ ᱟᱨ ᱫᱮᱞᱟ ᱵᱚ ᱛᱚᱵᱮ ᱯᱩᱨᱟᱹ ᱢᱚᱱᱫᱤᱨ ᱥᱮᱫ ᱜᱮᱵᱚ ᱪᱟᱞᱟᱣ ᱞᱮᱱ ᱜᱮ᱾ ᱟᱨ ᱱᱚᱜᱼᱚ ᱱᱚᱣᱟ ᱠᱟᱱᱟ ᱢᱮᱱ ᱢᱚᱱᱫᱤᱨ ᱫᱚ᱾ ᱱᱚᱰᱮ ᱜᱮ ᱱᱚᱜᱼᱚ ᱱᱩᱠᱩ ᱡᱟᱦᱟᱸ ᱠᱚ ᱫᱩᱲᱩᱵ ᱟᱠᱟᱱᱟ, ᱵᱚᱸᱜᱟ ᱵᱩᱨᱩ ᱠᱚ ᱪᱟᱹᱞᱩ ᱟᱠᱟᱫ ᱱᱟᱦᱟᱜ ᱱᱚᱛᱮ ᱨᱮ᱾ ᱦᱳᱭ, ᱦᱳᱭ᱾ खिचड़ी खात हो, आए ही भगवान बोला तो खाते रहो। ᱱᱚᱜᱼᱚ ᱱᱚᱣᱟ ᱜᱮ ᱱᱟᱦᱟᱜ ᱢᱮᱱ ᱢᱚᱱᱫᱤᱨ ᱫᱚ, ᱠᱟᱞᱤ ᱢᱚᱱᱫᱤᱨ ᱨᱮᱭᱟᱜ ᱱᱟᱦᱟᱜ ᱱᱚᱰᱮ ᱜᱮ ᱢᱮᱱ ᱯᱩᱡᱟᱨᱤ ᱫᱚ ᱵᱟᱹᱱᱩᱭᱟ᱾ ᱟᱫᱚ ᱱᱩᱠᱩ ᱫᱩᱲᱩᱵ ᱟᱠᱟᱱᱟ ᱠᱚ, ᱵᱚᱸᱜᱟ ᱞᱟᱹᱜᱤᱫ ᱛᱟᱺᱜᱤ ᱟᱠᱟᱫᱮᱭᱟ ᱠᱚ᱾ ᱱᱚᱣᱟ ᱦᱚᱸ ᱠᱟᱞᱤ ᱢᱚᱱᱫᱤᱨ ᱥᱟᱶᱛᱮ ᱚᱱᱟ ᱥᱩᱨ ᱨᱮᱜᱮ ᱟᱨᱦᱚᱸ ᱠᱚ ᱵᱮᱱᱟᱣ ᱠᱟᱜᱼᱟ ᱥᱤᱵ ᱢᱚᱱᱫᱤᱨ, ᱥᱤᱵᱚ ᱢᱚᱱᱫᱤᱨ ᱦᱟᱸᱜ, ᱦᱮᱸ ᱪᱮ᱾ ᱱᱚᱜᱼᱚ ᱱᱚᱝᱠᱟ ᱢᱮᱱᱟᱜᱼᱟ ᱢᱚᱱᱫᱤᱨ ᱠᱚ᱾ ᱟᱨ ᱚᱱᱠᱟᱜᱮ ᱱᱚᱰᱮ ᱮᱢᱟᱱ ᱛᱮᱢᱟᱱ ᱞᱮᱠᱟᱱ ᱦᱚᱲ ᱠᱚᱦᱚᱸ ᱠᱚ ᱦᱤᱡᱩᱜᱼᱟ᱾ ᱱᱩᱠᱤᱱ ᱵᱟᱨ ᱦᱚᱲ ᱢᱮᱱᱟᱜ ᱠᱤᱱᱟ ᱱᱚᱰᱮ, ᱠᱚᱭ ᱠᱟᱛᱮ ᱠᱤᱱ ᱡᱚᱢᱟ᱾ ᱟᱨ ᱱᱚᱛᱮ ᱨᱮ ᱢᱮᱱᱟᱜ ᱠᱤᱱᱟ, ᱱᱤᱛᱚᱜ ᱡᱚᱢ ᱠᱤᱱ ᱪᱟᱹᱞᱩ ᱟᱠᱟᱫᱼᱟ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ का मन खाथिस? ᱯᱨᱚᱥᱟᱫᱤ ᱢᱟᱱ᱾ ᱟᱨ ᱱᱩᱠᱤᱱ ᱫᱚ ᱰᱮᱞᱤ ᱨᱮᱭᱟᱜ ᱜᱮ ᱱᱩᱠᱤᱱ ᱱᱚᱛᱮ ᱨᱮ ᱦᱮᱡ ᱠᱟᱛᱮ ᱠᱤᱱ ᱡᱚᱢᱟ᱾ ᱟᱨ ᱚᱠᱚᱭ ᱠᱚᱠᱚ ᱮᱢᱟ ᱠᱤᱱᱟ ᱯᱨᱚᱥᱟᱫᱤ ᱵᱷᱳᱜᱚ ᱠᱚ, ᱚᱱᱟ ᱠᱤᱱ ᱡᱚᱢ ᱠᱟᱛᱮ ᱱᱚᱛᱮ ᱠᱤᱱ ᱛᱟᱦᱮᱱ ᱠᱟᱱᱟ᱾ ᱴᱷᱤᱠ ᱜᱮᱭᱟ᱾ ᱟᱨ ᱱᱚᱜᱼᱚ ᱱᱟ ᱢᱚᱱᱫᱤᱨ ᱫᱚ ᱱᱟᱦᱟᱜ ᱠᱚ ᱵᱮᱱᱟᱣ ᱠᱟᱜᱼᱟ, ᱢᱟᱱᱮ ᱠᱨᱤᱥᱱᱟ ᱵᱷᱟᱜᱽᱣᱟᱱᱟᱜ᱾ ᱟᱨ ᱱᱚᱰᱮ ᱜᱮ ᱮᱠᱪᱩᱭᱮᱞᱤ ᱨᱮᱫᱚ ᱢᱮᱱ ᱢᱚᱱᱫᱤᱨ ᱫᱚ ᱠᱟᱞᱤ ᱢᱚᱱᱫᱤᱨ ᱜᱮ ᱠᱟᱱᱟ᱾ ᱟᱨ ᱚᱱᱟ ᱠᱟᱞᱤ ᱢᱚᱱᱫᱤᱨ ᱵᱮᱱᱟᱣ ᱥᱟᱶᱛᱮ ᱱᱤᱛᱚᱜ ᱠᱚ ᱵᱮᱱᱟᱣᱮᱫᱼᱟ ᱥᱤᱵᱚ ᱢᱚᱱᱫᱤᱨ, ᱠᱨᱤᱥᱱᱟ ᱢᱚᱱᱫᱤᱨ, ᱟᱨᱦᱚᱸ ᱟᱹᱰᱤᱜᱟᱱ ᱢᱚᱱᱫᱤᱨ ᱠᱚ ᱵᱮᱱᱟᱣᱮᱫᱼᱟ, ᱦᱮᱸ ᱪᱮ᱾ ᱟᱨ ᱚᱸᱰᱮ ᱜᱮ ᱱᱚᱜᱼᱚᱭ ᱱᱚᱝᱠᱟ, ᱱᱚᱜᱼᱚᱭ ᱱᱚᱰᱮᱱᱟᱜ ᱢᱚᱱᱫᱤᱨ ᱠᱚ ᱛᱟᱵᱚ ᱧᱮᱞ ᱯᱮ᱾ ᱟᱨ ᱱᱚᱣᱟ ᱢᱚᱱᱫᱤᱨ ᱫᱚ, ᱠᱟᱞᱤ ᱢᱚᱱᱫᱤᱨ ᱫᱚ ᱦᱟᱱᱮ ᱦᱩᱰᱤᱧ ᱫᱷᱟᱨᱟ ᱧᱮᱞᱚᱜ ᱠᱟᱱᱟ, ᱚᱱᱟ ᱠᱟᱱᱟ ᱱᱟᱦᱟᱜ ᱠᱟᱞᱤ ᱢᱚᱱᱫᱤᱨ ᱫᱚ᱾ ᱱᱚᱰᱮ ᱵᱷᱚᱠᱛᱚ ᱠᱚ ᱚᱱᱠᱟ ᱠᱚ ᱥᱟᱸᱜᱮᱭᱮᱱᱟ, ᱚᱱᱟᱛᱮ ᱟᱨᱦᱚᱸ ᱟᱹᱰᱤᱜᱟᱱ ᱢᱚᱱᱫᱤᱨ ᱠᱚ ᱵᱮᱱᱟᱣᱮᱫᱼᱟ, ᱟᱯᱱᱟ ᱟᱯᱱᱟ, ᱟᱯᱟᱱ ᱟᱹᱯᱤᱱ ᱢᱚᱱᱫᱤᱨ ᱠᱚ ᱵᱮᱱᱟᱣ ᱡᱚᱝ ᱠᱟᱱᱟ᱾ ᱱᱚᱣᱟ ᱠᱟᱞᱤ ᱢᱚᱱᱫᱤᱨ ᱨᱮ ᱯᱤᱠᱱᱤᱠ ᱩᱠᱱᱤᱠ ᱞᱟᱹᱜᱤᱫ ᱦᱚᱸ ᱡᱟᱭᱜᱟ ᱠᱚ ᱢᱮᱱᱟᱜᱼᱟ, ᱟᱹᱰᱤ ᱜᱟᱱ ᱡᱟᱭᱜᱟ ᱠᱚ ᱢᱮᱱᱟᱜᱼᱟ ᱜᱚᱴᱟ᱾ ᱟᱨ ᱱᱚᱰᱮ ᱡᱤᱞ ᱦᱟᱹᱠᱩ ᱨᱮᱭᱟᱜ ᱦᱚᱸ ᱮᱞᱟᱣ ᱢᱮᱱᱟᱜᱼᱟ᱾ ᱟᱨ ᱮᱴᱟᱜ ᱞᱮᱠᱟᱱ ᱢᱚᱱᱫᱤᱨ ᱠᱚᱨᱮ ᱫᱚ ᱡᱤᱞ ᱦᱟᱹᱠᱩ ᱨᱮᱭᱟᱜ ᱫᱚ ᱮᱞᱟᱣ ᱫᱚ ᱵᱟᱹᱱᱩᱜᱼᱟ᱾ ᱟᱨ ᱱᱚᱰᱮ ᱫᱚ ᱟᱹᱰᱤᱜᱟᱱ ᱡᱟᱭᱜᱟ ᱢᱮᱱᱟᱜᱼᱟ᱾ ᱱᱚᱣᱟ ᱪᱮᱛᱟᱱ ᱨᱮ ᱱᱚᱜᱼᱚ ᱱᱚᱝᱠᱟ ᱡᱟᱭᱜᱟ ᱠᱚ ᱧᱮᱞᱚᱜ ᱠᱟᱱᱟ ᱚᱱᱮ᱾ ᱟᱨ ᱱᱟᱜᱼᱟ ᱱᱟᱛᱮ ᱜᱚᱴᱟ ᱥᱮᱫ ᱜᱮ ᱟᱹᱰᱤ ᱵᱮᱥ ᱡᱟᱭᱜᱟ ᱢᱮᱱᱟᱜᱼᱟ, ᱫᱩᱲᱩᱵ ᱞᱟᱹᱜᱤᱫ ᱡᱟᱭᱜᱟ ᱠᱚ ᱢᱮᱱᱟᱜᱼᱟ᱾ ᱟᱨ ᱱᱚᱰᱮ ᱫᱚ ᱢᱟᱱᱮ ᱤᱥᱤᱱ ᱵᱟᱥᱟᱝ ᱞᱟᱹᱜᱤᱫ ᱪᱩᱞᱦᱟᱹ ᱠᱚᱦᱚᱸ ᱢᱮᱱᱟᱜᱼᱟ᱾ ᱟᱨ ᱥᱟᱦᱟᱱ ᱠᱚᱦᱚᱸ, ᱞᱟᱛᱟᱨ ᱨᱮ ᱥᱟᱦᱟᱱ ᱠᱚᱠᱚ ᱟᱹᱠᱷᱨᱤᱧᱟ᱾ ᱟᱨ ᱱᱚᱣᱟ ᱵᱩᱨᱩ ᱞᱟᱛᱟᱨ ᱨᱮ ᱴᱚᱞᱟ ᱢᱮᱱᱟᱜᱼᱟ, ᱚᱸᱰᱮ ᱡᱩᱫᱤᱢ ᱢᱮᱛᱟ ᱠᱚᱣᱟ ᱮᱱᱠᱷᱟᱱ ᱥᱟᱦᱟᱱ ᱠᱚᱦᱚᱸ ᱠᱚ ᱟᱹᱜᱩ ᱦᱚᱴᱚ ᱠᱟᱜᱼᱟ᱾ ᱟᱨ ᱫᱟᱜ ᱨᱮᱭᱟᱜ ᱦᱚᱸ ᱥᱩᱵᱤᱫᱷᱟ ᱢᱮᱱᱟᱜᱼᱟ, ᱱᱚᱰᱮ ᱰᱷᱟᱝᱠᱚᱲ ᱢᱮᱱᱟᱜᱼᱟ᱾ ᱟᱨ ᱡᱟᱦᱟᱸᱭ ᱠᱚ ᱢᱟᱱᱮ ᱯᱤᱠᱱᱤᱠ ᱨᱮᱭᱟᱜ ᱤᱪᱪᱷᱟ ᱛᱟᱯᱮ ᱢᱮᱱᱟᱜᱼᱟ, ᱮᱱᱠᱷᱟᱱ ᱱᱚᱣᱟ ᱠᱟᱞᱤ ᱢᱚᱱᱫᱤᱨ ᱯᱮ ᱦᱮᱡ ᱫᱟᱲᱮᱭᱟᱜᱼᱟ᱾ ᱟᱨ ᱞᱳᱠᱮᱥᱚᱱ ᱠᱚ ᱧᱮᱞ ᱯᱮ, ᱟᱨ ᱟᱹᱰᱤ ᱵᱮᱥ ᱞᱳᱠᱮᱥᱚᱱ ᱢᱮᱱᱟᱜᱼᱟ᱾ ᱡᱟᱦᱟᱸ ᱛᱤᱱᱟᱹᱜ ᱯᱟᱨᱴᱤ ᱠᱚ ᱦᱤᱡᱩᱜᱼᱟ, ᱡᱚᱛᱚ ᱦᱚᱲ ᱞᱟᱹᱜᱤᱫ ᱜᱮ ᱡᱟᱭᱜᱟ ᱫᱚ ᱦᱩᱭᱩᱜᱼᱟ᱾ ᱟᱹᱰᱤ ᱢᱟᱨᱟᱝ ᱮᱨᱤᱭᱟ ᱛᱮ ᱡᱟᱭᱜᱟ ᱢᱮᱱᱟᱜᱼᱟ ᱯᱤᱠᱱᱤᱠ ᱞᱟᱹᱜᱤᱫ᱾ ᱟᱨ ᱚᱠᱚᱭ ᱠᱚ ᱤᱱᱴᱟᱨᱮᱥᱴ ᱠᱚ ᱛᱟᱯᱮ ᱢᱮᱱᱟᱜᱼᱟ, ᱱᱚᱜᱼᱚᱭ ᱰᱤᱥᱮᱢᱵᱚᱨ ᱢᱟᱹᱦᱱᱟᱹ ᱦᱚᱸ ᱥᱮᱴᱮᱨᱚᱜ ᱠᱟᱱᱟ, ᱡᱩᱫᱤ ᱯᱮ ᱦᱤᱡᱩᱜᱼᱟ ᱮᱱᱠᱷᱟᱱ ᱞᱳᱠᱮᱥᱚᱱ ᱫᱚ ᱵᱚᱱᱰᱚᱢᱩᱸᱰᱟᱹ᱾ ᱟᱨ ᱵᱚᱱᱰᱚᱢᱩᱸᱰᱟᱹ ᱠᱷᱚᱱ ᱰᱩᱢᱩᱨᱛᱟ ᱚᱱᱠᱟᱛᱮ ᱦᱚᱨ ᱢᱮᱱᱟᱜᱼᱟ᱾ ᱟᱨ ᱰᱩᱢᱩᱨᱛᱟ ᱠᱷᱚᱱ ᱥᱴᱮᱥᱚᱱ, ᱰᱩᱢᱩᱨᱛᱟ ᱥᱴᱮᱥᱚᱱ, ᱟᱨ ᱚᱸᱰᱮ ᱠᱷᱚᱱ ᱞᱮᱸᱜᱟ ᱯᱟᱥᱴᱟ ᱦᱚᱨ ᱱᱟᱦᱟᱜ ᱨᱟᱠᱟᱵ ᱟᱠᱟᱱᱟ, ᱚᱱᱮ ᱚᱱᱟ ᱜᱮ ᱱᱟᱦᱟᱜ ᱰᱩᱢᱩᱨᱛᱟ ᱠᱟᱞᱤ ᱢᱚᱱᱫᱤᱨ ᱦᱤᱡᱩᱜ ᱞᱟᱹᱜᱤᱫ᱾ ᱟᱨ ᱡᱟᱦᱟᱸᱭ ᱠᱚᱯᱮ ᱠᱩᱞᱤ ᱠᱚᱣᱟ ᱠᱚ ᱞᱟᱹᱭ ᱟᱯᱮᱭᱟ, ᱦᱮᱡ ᱫᱟᱲᱮᱭᱟᱜᱼᱟ ᱯᱮ, ᱠᱳᱭ ᱫᱤᱠᱠᱟᱛ ᱵᱟᱹᱱᱩᱜᱼᱟ ᱱᱚᱰᱮ ᱦᱤᱡᱩᱜ ᱞᱟᱹᱜᱤᱫ᱾ ᱠᱟᱞᱤ ᱢᱚᱱᱫᱤᱨ ᱡᱩᱫᱤ ᱵᱚ ᱦᱮᱡ ᱟᱠᱟᱱᱟ, ᱮᱱᱠᱷᱟᱱ ᱫᱚ ᱱᱚᱰᱮᱱᱟᱜ ᱦᱚᱸ ᱠᱤᱪᱷᱩ ᱜᱟᱱ ᱥᱤᱱ ᱠᱚᱵᱚ ᱧᱮᱞᱟ᱾ ᱟᱹᱰᱤ ᱱᱟᱯᱟᱭ ᱦᱩᱭ ᱟᱠᱟᱱᱟ ᱱᱚᱰᱮ, ᱟᱹᱰᱤ ᱵᱮᱥ ᱞᱳᱠᱮᱥᱚᱱ ᱠᱟᱱᱟ᱾ ᱟᱨ ᱵᱩᱨᱩ ᱪᱮᱛᱟᱱ, ᱟᱨ ᱚᱱᱟ ᱞᱟᱛᱟᱨ ᱢᱮᱱᱟᱜᱼᱟ, ᱦᱟᱱᱮ ᱦᱟᱱᱛᱮ ᱨᱮ ᱦᱩᱲᱩ ᱠᱚᱠᱚ ᱪᱟᱥ ᱟᱠᱟᱫᱼᱟ᱾ ᱟᱨ ᱚᱱᱛᱮ ᱨᱮ ᱢᱩᱸᱰᱩ ᱢᱮᱱᱟᱜᱼᱟ, ᱟᱹᱰᱤ ᱱᱟᱯᱟᱭ ᱫᱟᱜ ᱢᱮᱱᱟᱜᱼᱟ ᱚᱱᱛᱮ ᱨᱮ᱾ ᱩᱢ ᱟᱹᱨᱩᱵ ᱞᱟᱹᱜᱤᱫ ᱡᱟᱭᱜᱟ ᱠᱚ ᱢᱮᱱᱟᱜᱼᱟ, ᱟᱹᱰᱤ ᱪᱮᱦᱨᱟ᱾ ᱟᱨ ᱱᱚᱝᱠᱟᱛᱮ ᱦᱚᱨ ᱦᱚᱸ ᱢᱮᱱᱟᱜᱼᱟ, ᱱᱚᱜᱼᱚᱭ ᱧᱮᱞᱚᱜ ᱠᱟᱱᱟ, ᱱᱚᱜᱼᱚᱭ ᱦᱚᱨ ᱦᱟᱱᱮ ᱦᱟᱱᱠᱟᱛᱮ ᱢᱮᱱᱟᱜᱼᱟ, ᱚᱱᱮ ᱧᱮᱞᱚᱜ ᱠᱟᱱᱟ᱾ ᱚᱱᱟ ᱦᱚᱨ ᱛᱮᱜᱮ ᱥᱤᱫᱷᱟᱹ ᱞᱟᱛᱟᱨ ᱟᱬᱜᱚ ᱟᱠᱟᱱᱟ ᱟᱨ ᱡᱷᱟᱨᱱᱟ ᱞᱮᱠᱟ ᱢᱮᱱᱟᱜᱼᱟ, ᱩᱢ ᱟᱹᱨᱩᱵ ᱞᱟᱹᱜᱤᱫ ᱡᱟᱭᱜᱟ ᱢᱮᱱᱟᱜᱼᱟ, ᱟᱹᱰᱤ ᱱᱟᱯᱟᱭ᱾ ᱟᱪᱪᱷᱟ ᱜᱟᱛᱮ ᱠᱚ, ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ? ᱟᱨ ᱡᱩᱫᱤ ᱱᱟᱯᱟᱭ ᱯᱮ ᱵᱩᱡᱷᱟᱹᱣ ᱠᱟᱜᱼᱟ, ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱮᱱᱠᱷᱟᱱ ᱡᱚᱦᱟᱨ᱾